ᱵᱩᱡᱷᱟᱹᱣ ᱠᱮᱜ ᱟᱢ ᱞᱮᱪᱮ, ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱥᱟᱨᱟ ᱜᱷᱟᱹᱲᱤ ᱟᱢᱟᱜ ᱠᱟᱛᱷᱟ ᱜᱤᱧ ᱩᱭᱦᱟᱹᱨᱮᱜᱼᱟ᱾ ᱞᱟᱹᱭ ᱢᱮᱥᱮ, ᱛᱤᱱᱟᱹᱜ ᱡᱳᱨᱮᱢ ᱥᱤᱵᱤᱞᱟᱹᱧ ᱠᱟᱱᱛᱮ? ᱟᱹᱰᱤ ᱡᱳᱨ ᱜᱮ, ᱟᱹᱰᱤ ᱡᱳᱨ ᱜᱮ, ᱫᱚᱢᱮ ᱡᱳᱨᱤᱧ ᱥᱤᱵᱤᱞᱟᱢ ᱠᱟᱱᱟ᱾ ᱛᱤᱱᱟᱹᱜ ᱡᱳᱨᱤᱧ ᱥᱤᱵᱤᱞᱟᱢ ᱠᱟᱱᱟᱧ ᱞᱟᱹᱭᱟᱢᱟ, ᱛᱤᱱᱟᱹᱜ ᱤᱧ ᱞᱟᱹᱭᱟᱢᱟ, ᱠᱚᱲᱟᱢ ᱯᱮᱨᱮᱡ, ᱢᱚᱱᱮ ᱯᱮᱨᱮᱡ, ᱟᱨᱦᱚᱸ ᱢᱩ ᱯᱮᱨᱮᱡ, ᱢᱮᱫ ᱯᱮᱨᱮᱡ᱾ ᱥᱟᱹᱨᱤ ᱩᱱᱟᱹᱜ ᱜᱮᱢ ᱥᱤᱵᱤᱞᱤᱧ ᱠᱟᱱᱟ? ᱢᱚᱪᱟ ᱯᱮᱨᱮᱡ᱾ ᱟᱨᱦᱚᱸ ᱪᱮᱫ ᱤᱧ ᱢᱮᱛᱟᱢᱟ, ᱟᱨ ᱡᱚᱛᱚ ᱡᱤᱱᱤᱥ ᱯᱮᱨᱮᱡ ᱪᱟᱵᱟ ᱟᱠᱟᱱᱟ᱾ ᱠᱷᱟᱹᱞᱤ ᱱᱤᱛᱚᱜ ᱢᱟ ᱫᱩᱞᱟᱹᱲ ᱨᱟᱥᱟ ᱛᱮ ᱞᱚᱦᱚᱫᱚᱜ ᱥᱟᱱᱟᱧ ᱠᱟᱱᱟ᱾ ᱠᱟᱹᱴᱤᱡ ᱡᱟᱦᱟᱸ ᱞᱮᱠᱟ ᱨᱮᱜᱮ ᱞᱟᱝ ᱧᱟᱯᱟᱢ ᱧᱚᱜᱚᱜᱼᱟ᱾ ᱦᱳᱭ ᱛᱚᱵᱮ, ᱟᱫᱚ ᱚᱠᱟ ᱨᱮᱞᱟᱝ ᱧᱮᱯᱮᱞᱟ? ᱚᱠᱟ ᱨᱮᱞᱟᱝ ᱧᱟᱯᱟᱢᱟ? ᱚᱱᱟ ᱟᱯᱮ ᱴᱚᱞᱟ ᱢᱩᱪᱟᱹᱫ, ᱚᱱᱟ ᱛᱟᱞᱮ ᱫᱟᱨᱮ ᱵᱩᱴᱟᱹ ᱨᱮ᱾ ᱚᱦᱚ, ᱛᱟᱞᱮ ᱫᱟᱨᱮ ᱵᱩᱴᱟᱹ ᱨᱮ᱾ ᱴᱷᱤᱠ ᱜᱮᱭᱟ ᱛᱚᱵᱮ᱾ ᱦᱳᱭ ᱛᱚᱵᱮ ᱢᱟ᱾ ᱪᱮᱫ ᱪᱤᱠᱟᱹᱭᱮᱱᱟ? ᱚᱸᱰᱮ ᱞᱟᱝ ᱟᱴᱠᱟᱣ ᱮᱱ ᱫᱚ? ᱠᱟᱛᱷᱟ ᱫᱚ ᱦᱩᱭᱩᱜ ᱠᱟᱱᱟ, ᱦᱚᱞᱟ ᱡᱤᱞ ᱫᱟᱠᱟ ᱞᱮ ᱡᱚᱢ ᱞᱮᱫ ᱛᱟᱦᱮᱸᱫ, ᱞᱟᱡ ᱟᱹᱰᱤ ᱡᱳᱨ ᱜᱚᱲ ᱜᱚᱲᱚᱜ ᱠᱟᱱ ᱛᱤᱧᱟ, ᱚᱱᱟ ᱛᱟᱞᱮ ᱵᱩᱴᱟᱹ ᱥᱮᱫ ᱤᱧ ᱪᱟᱞᱟᱣ ᱦᱮᱡ ᱞᱮᱱ ᱜᱮ᱾ ᱟᱫᱚᱢ ᱪᱟᱞᱟᱣ ᱩᱛᱟᱹᱨᱚᱜ ᱜᱮᱭᱟ? ᱦᱳᱭ, ᱪᱟᱞᱟᱣ ᱩᱛᱟᱹᱨᱚᱜ ᱜᱤᱭᱟᱹᱧ᱾ ᱪᱟᱞᱟᱜ ᱜᱮᱭᱟᱢ ᱛᱚ, ᱞᱟᱜᱮ ᱫᱷᱟᱨᱟᱢ ᱦᱤᱡᱩᱜᱼᱟ ᱱᱟᱦᱟᱜ᱾ ᱦᱚᱸ, ᱦᱚᱸ, ᱞᱟᱜᱮ ᱫᱷᱟᱨᱟ ᱜᱤᱧ ᱦᱤᱡᱩᱜᱼᱟ᱾ ᱴᱷᱤᱠ ᱜᱮᱭᱟ᱾ ᱭᱟ, ᱞᱟᱡ ᱦᱟᱹᱥᱩ ᱢᱮᱱ ᱠᱮᱜᱼᱟ, ᱱᱩᱭ ᱫᱚ ᱚᱠᱟᱛᱮ ᱪᱟᱞᱟᱜ ᱠᱟᱱᱟᱭ? ᱱᱤᱦᱟᱹᱛᱮ ᱪᱟᱹᱨᱩᱛ ᱦᱩᱭᱩᱜᱼᱟ, ᱜᱚᱲᱵᱚᱲ ᱱᱤᱥᱪᱚᱭ ᱢᱮᱱᱟᱜ ᱜᱮᱭᱟ ᱯᱟᱞᱮᱱ᱾ ᱦᱟᱯᱮ, ᱪᱟᱞᱟᱜ ᱟᱹᱧ, ᱪᱮᱫ ᱮ ᱪᱤᱠᱟᱹᱭᱟ ᱧᱮᱞᱮᱭᱟᱹᱧ ᱦᱟᱯᱮ ᱥᱮ᱾ ᱟᱢ ᱜᱮ ᱵᱟ? ᱦᱳᱭ᱾ ᱚᱦᱚ᱾ ᱟᱫᱚᱢ ᱵᱚᱛᱚᱨ ᱮᱱᱟ? ᱵᱚᱛᱚᱨ ᱩᱛᱟᱹᱨ ᱮᱱᱟᱹᱧ᱾ ᱟᱢ ᱜᱮᱢ ᱥᱮᱴᱮᱨ ᱩᱛᱟᱹᱨ ᱮᱱᱟ᱾ ᱦᱳᱭ᱾ ᱟᱫᱚ ᱯᱷᱳᱱ ᱛᱮᱞᱟᱝ ᱨᱚᱯᱚᱲ ᱞᱮᱱᱟ ᱥᱮ, ᱦᱮᱸ᱾ ᱵᱟᱞᱟᱝ ᱧᱟᱯᱟᱢ ᱟᱠᱟᱱᱟ᱾ ᱟᱫᱚ ᱴᱟᱴᱠᱟᱢ ᱧᱟᱯᱟᱢ ᱮᱱ ᱠᱷᱟᱱ ᱵᱟᱹᱧ ᱴᱷᱤᱠᱟᱹ ᱪᱟᱹᱵᱤᱛ ᱮᱫ ᱢᱮᱭᱟ, ᱵᱩᱡᱷᱟᱹᱣ? ᱚᱦᱚ, ᱤᱧ ᱜᱮ, ᱤᱧ ᱜᱮ᱾ ᱟᱢ ᱜᱮ ᱵᱟ? ᱦᱳᱭ᱾ ᱚᱱᱮ ᱯᱷᱳᱱ ᱛᱮᱞᱟᱝ ᱨᱚᱯᱚᱲ ᱞᱮᱱ ᱫᱚ ᱟᱢ ᱩᱛᱟᱹᱨ ᱜᱮ ᱥᱮ? ᱦᱳᱭ, ᱵᱟᱢ ᱧᱮᱞᱤᱧ ᱠᱟᱱᱟ? ᱦᱳᱭ, ᱟᱢ ᱩᱛᱟᱹᱨ ᱜᱮ, ᱚᱱᱟ ᱠᱷᱟᱹᱛᱤᱨ ᱥᱟᱡᱽ ᱥᱟᱯᱲᱟᱣ ᱠᱟᱛᱮ ᱮᱢ ᱦᱮᱡ ᱟᱠᱟᱱᱟ᱾ ᱟᱨ ᱵᱟ ᱪᱮᱛᱟ᱾ ᱟᱹᱰᱤ ᱪᱚᱨᱚᱠᱮᱢ ᱧᱮᱞᱤᱧ ᱠᱟᱱᱟ ᱥᱮ ᱪᱮᱫ? ᱟᱹᱰᱤ ᱪᱚᱨᱚᱠᱮᱢ ᱧᱮᱞᱚᱜ ᱠᱟᱱᱟ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱪᱮᱫ ᱠᱟᱛᱷᱟ? ᱟᱪᱪᱷᱟ, ᱥᱤᱫᱷᱟᱹ ᱱᱚᱰᱮ ᱜᱮᱢ ᱦᱮᱡ ᱟᱠᱟᱱᱟ? ᱦᱳᱭ᱾ ᱚᱲᱟᱜ ᱠᱷᱚᱱ ᱚᱰᱚᱠ ᱠᱟᱛᱮ? ᱟᱢ ᱞᱟᱹᱜᱤᱫ ᱜᱤᱧ ᱦᱮᱡ ᱟᱠᱟᱱᱟ ᱯᱟᱪᱮ᱾ ᱤᱧ ᱞᱟᱹᱜᱤᱫ ᱜᱮ? ᱟᱨ ᱵᱟ ᱪᱮᱛᱟ᱾ ᱦᱚᱨ ᱠᱚᱨᱮ ᱚᱠᱚᱭ ᱥᱟᱞᱟᱜ ᱦᱚᱸ ᱵᱟᱢ ᱧᱮᱯᱮᱞᱟ? ᱵᱟᱝᱟ, ᱵᱟᱝᱟ, ᱚᱠᱚᱭ ᱥᱟᱞᱟᱜ ᱦᱚᱸ ᱵᱟᱝᱟ᱾ ᱟᱪᱪᱷᱟ, ᱦᱮᱸ᱾ ᱟᱢ ᱢᱟᱲᱟᱝ ᱨᱮ ᱚᱠᱟ ᱨᱮ ᱛᱟᱨᱤᱧ ᱧᱮᱞ ᱟᱠᱟᱫ? ᱤᱧ? ᱦᱮᱸ᱾ ᱚᱠᱟ ᱦᱟᱴ ᱯᱟᱛᱟ ᱨᱮ? ᱵᱟᱝᱟ, ᱦᱟᱴ ᱯᱟᱛᱟ ᱫᱚ ᱵᱟᱝ᱾ ᱛᱚᱵᱮ ᱢᱟᱲᱟᱝ ᱢᱮᱱᱟ ᱟᱹᱰᱤ ᱫᱤᱱ ᱢᱟᱲᱟᱝ ᱫᱚ ᱵᱟᱝᱟ᱾ ᱛᱚᱵᱮ? ᱱᱚᱜᱼᱚᱭ ᱟᱨ ᱠᱟᱹᱡ ᱢᱟᱲᱟᱝ᱾ ᱟᱨ ᱠᱟᱹᱡ ᱢᱟᱲᱟᱝ? ᱦᱳᱭ᱾ ᱤᱧ ᱢᱟ ᱱᱚᱰᱮ ᱜᱤᱧ ᱦᱤᱡᱩᱜ ᱠᱟᱱ ᱛᱟᱦᱮᱸᱜᱼᱟ᱾ ᱱᱚᱜᱼᱚᱭ ᱱᱚᱣᱟ ᱥᱟᱹᱲᱤ ᱜᱮ, ᱱᱚᱜᱼᱚᱭ ᱱᱚᱣᱟ ᱥᱟᱹᱲᱤ ᱛᱮᱜᱮ ᱩᱱᱤ ᱦᱚᱸᱭ ᱵᱟᱸᱫᱮ ᱞᱮᱱᱟ᱾ ᱚᱠᱚᱭᱟᱜ ᱠᱟᱛᱷᱟᱢ ᱞᱟᱹᱭᱮᱫᱼᱟ? ᱟᱢ ᱜᱮ ᱪᱮᱛᱟ ᱢᱤᱫᱴᱟᱝ ᱠᱚᱲᱟ ᱥᱟᱞᱟᱜ ᱱᱚᱝᱠᱟ ᱥᱟᱯᱟᱵ ᱟᱛᱮᱫ ᱵᱤᱱ ᱦᱮᱡ ᱮᱱᱟ, ᱤᱧ ᱚᱱᱠᱟ ᱛᱤᱧ ᱯᱟᱨᱚᱢᱮᱱᱟ, ᱧᱮᱞ ᱞᱤᱫᱤᱧᱟ᱾ ᱵᱟᱝᱟ ᱛᱚ᱾ ᱦᱮᱸ? ᱵᱟᱝᱟ ᱛᱚ᱾ ᱟᱢ ᱜᱮᱥᱮ? ᱵᱟᱝᱟ, ᱤᱧ ᱫᱚ ᱵᱟᱝᱟ᱾ ᱟᱢ ᱫᱚ ᱵᱟᱝᱟ? ᱚᱦᱚᱸ᱾ ᱦᱟᱯᱮ ᱥᱮ ᱛᱷᱤᱨ ᱦᱟᱛᱟᱲᱚᱜ ᱢᱮ᱾ ᱵᱟᱝᱟ, ᱟᱢ ᱜᱮ᱾ ᱯᱩᱨᱟᱹᱧ ᱴᱷᱤᱠᱟᱹ ᱩᱛᱟᱹᱨ ᱠᱮᱫ ᱢᱮᱭᱟ, ᱟᱢ ᱜᱮ᱾ ᱟᱢ ᱜᱮ᱾ ᱥᱟᱹᱨᱤ ᱞᱟᱹᱭ ᱢᱮ, ᱥᱟᱹᱨᱤ ᱞᱟᱹᱭ ᱢᱮ, ᱩᱱᱤ ᱫᱚ ᱚᱠᱚᱭ ᱠᱚᱲᱟ ᱠᱟᱱᱟᱭ? ᱥᱟᱹᱨᱤ ᱞᱟᱹᱭ ᱢᱮ, ᱚᱠᱚᱭ ᱠᱚᱲᱟ ᱠᱟᱱᱟᱭ? ᱚᱠᱚᱭ ᱠᱚᱲᱟ ᱠᱟᱱᱟᱭ? ᱦᱳᱭ, ᱦᱳᱭ᱾ ᱩᱱᱤ ᱫᱚ ᱤᱧ ᱫᱟᱫᱟ ᱠᱟᱱᱟᱭ᱾ ᱦᱮᱸ? ᱤᱧ ᱫᱟᱫᱟ᱾ ᱟᱢ ᱫᱟᱫᱟ? ᱦᱮᱸ᱾ ᱵᱟᱝ, ᱚᱱᱠᱟ ᱥᱟᱯᱟᱵ ᱟᱛᱮᱫ ᱫᱚ ᱟᱢ ᱫᱟᱫᱟ ᱥᱟᱞᱟᱜ ᱫᱚ ᱵᱟᱢ ᱥᱮᱱᱚᱜᱼᱟ᱾ ᱞᱟᱹᱭ ᱢᱮ, ᱥᱟᱹᱨᱤ ᱞᱟᱹᱭ ᱢᱮ, ᱚᱠᱚᱭ ᱠᱚᱲᱟ ᱠᱟᱱᱟᱭ? ᱵᱟᱠᱷᱟᱡ ᱫᱚ ᱵᱟᱹᱧ ᱨᱚᱯᱚᱲᱟᱹᱧ ᱩᱴᱷᱟᱹᱜᱼᱟ᱾ ᱟᱸᱡᱚᱢ ᱢᱮ᱾ ᱦᱮᱸ᱾ ᱩᱱᱤ ᱫᱚ ᱤᱧᱤᱡ ᱵᱚᱭᱯᱷᱨᱮᱱᱰ ᱠᱟᱱᱟᱭ᱾ ᱵᱚᱭᱯᱷᱨᱮᱱᱰ? ᱦᱳᱭ᱾ ᱦᱮᱸ? ᱦᱳᱭ᱾ ᱵᱚᱭᱯᱷᱨᱮᱱᱰ? ᱦᱳᱭ᱾ ᱱᱚᱜᱼᱚᱭ ᱯᱟᱨᱟ, ᱱᱚᱜᱼᱚᱭ ᱯᱟᱨᱟ ᱱᱮᱛᱟᱨ ᱰᱟᱺᱜᱩᱣᱟᱹ ᱠᱩᱲᱤ ᱢᱤᱫ ᱵᱟᱝ, ᱵᱟᱨ ᱵᱟᱝ, ᱯᱮ ᱵᱟᱝ, ᱯᱩᱱ ᱵᱟᱝ, ᱛᱤᱱᱟᱹᱜ ᱰᱷᱮᱨ ᱪᱚᱝ ᱟᱨᱦᱚᱸ ᱛᱤᱱᱟᱹᱜ ᱰᱷᱮᱨ ᱪᱚᱝ ᱜᱮᱨᱮᱱᱴᱤ ᱵᱟᱹᱱᱩᱜᱼᱟ᱾ ᱢᱤᱫ ᱪᱮᱛᱟᱱ ᱵᱟᱨ, ᱵᱟᱨ ᱪᱮᱛᱟᱱ ᱯᱮ᱾ ᱵᱟᱝ, ᱵᱟᱝ, ᱱᱤᱛᱚᱜ ᱫᱚ ᱟᱢ ᱜᱤᱧ ᱠᱩᱥᱤᱭᱟᱢᱟ᱾ ᱦᱳᱭ, ᱱᱤᱛ ᱜᱮ ᱥᱮ ᱮᱢ ᱠᱩᱥᱤᱭᱟᱹᱧ ᱠᱟᱱᱟ, ᱟᱨ ᱢᱤᱫ ᱜᱷᱟᱹᱲᱤᱡ ᱢᱟᱲᱟᱝ ᱨᱮᱢᱟ ᱦᱟᱹᱱᱤᱢ ᱠᱩᱥᱤᱭᱟᱭ ᱠᱟᱱ ᱛᱟᱦᱮᱸᱫ᱾ ᱟᱪᱪᱷᱟ, ᱟᱢ ᱫᱚ ᱪᱮᱫ ᱮᱢ ᱪᱤᱠᱟᱹ ᱟᱠᱟᱱᱟ? ᱥᱮ ᱩᱱᱤ ᱛᱟᱬᱟᱜ ᱦᱚᱴᱚ ᱠᱟᱛᱮ ᱱᱚᱰᱮᱢ ᱦᱮᱡ ᱟᱠᱟᱱᱟ, ᱚᱱᱟ ᱦᱚᱸ ᱚᱠᱚᱭ ᱵᱟᱲᱟᱭᱟ? ᱟᱢ ᱜᱮᱢ ᱵᱟᱲᱟᱭᱟ᱾ ᱟᱢ ᱴᱷᱮᱱ ᱜᱤᱧ ᱦᱮᱡ ᱤᱧ ᱴᱷᱮᱱ ᱜᱮ? ᱵᱟᱝᱟ, ᱵᱟᱝ, ᱵᱟᱭ ᱜᱟᱱᱚᱜᱼᱟ᱾ ᱵᱚᱨᱚᱝ ᱪᱟᱞᱟᱣ ᱠᱟᱛᱮ ᱪᱷᱟᱹᱰᱩᱭ ᱠᱩᱲᱤᱧ ᱯᱚᱴᱟᱣ ᱡᱚᱝᱟᱜᱼᱟ, ᱮᱱᱛᱮ ᱨᱮᱦᱚᱸ ᱟᱢ ᱫᱚ ᱵᱟᱹᱧ ᱫᱩᱞᱟᱹᱲ ᱢᱮ ᱜᱮᱭᱟ᱾ ᱪᱷᱟᱹᱰᱩᱭ ᱠᱩᱲᱤ? ᱦᱮᱸ᱾ ᱟᱪᱪᱷᱟ, ᱯᱚᱴᱟᱣ ᱡᱚᱝᱟᱜ ᱢᱮ ᱫᱩ, ᱤᱧ ᱦᱚᱸ ᱮᱴᱟᱜ ᱠᱚᱲᱟᱧ ᱧᱮᱞ ᱡᱚᱝᱟᱜᱼᱟ᱾ ᱱᱩᱭ ᱠᱩᱲᱤ ᱫᱚ ᱟᱹᱰᱤ ᱥᱚᱠᱛᱚ ᱥᱟᱛᱟᱣ ᱠᱤᱫᱤᱧᱟ ᱵᱟᱝ᱾ ᱤᱧ ᱱᱚᱰᱮ ᱦᱚᱨᱦᱚ ᱦᱚᱪᱚ ᱠᱟᱫᱤᱧᱟ, ᱟᱡ ᱫᱚ ᱦᱟᱱᱛᱮ ᱨᱮ ᱜᱟᱞᱢᱟᱨᱟᱣ ᱠᱟᱱᱟᱭ᱾ ᱮ ᱵᱟᱵᱟ, ᱱᱩᱠᱩ ᱰᱟᱺᱜᱩᱣᱟᱹ ᱠᱩᱲᱤ ᱫᱚ ᱱᱚᱜᱼᱚ ᱱᱚᱝᱠᱟ ᱯᱟᱨᱟ᱾ ᱟᱨ ᱪᱮᱫ ᱱᱩᱠᱩ ᱴᱷᱮᱱᱮᱢ ᱵᱷᱚᱨᱥᱟᱭᱟ? ᱵᱚᱭᱦᱟ, ᱢᱤᱫ ᱠᱟᱛᱷᱟᱧ ᱞᱟᱹᱭᱟ, ᱰᱟᱺᱜᱩᱣᱟᱹ ᱠᱩᱲᱤ ᱫᱩᱞᱟᱹᱲ ᱫᱚ ᱵᱟᱨᱥᱤᱧ ᱵᱷᱳᱨ ᱜᱮ, ᱡᱟᱹᱥᱛᱤ ᱫᱚ ᱵᱟᱭ ᱜᱟᱹᱦᱤᱨᱟ᱾ ᱟᱨ ᱪᱷᱟᱹᱰᱩᱭ ᱠᱩᱲᱤ ᱫᱩᱞᱟᱹᱲ ᱫᱚ ᱵᱟᱲᱜᱮ ᱟᱲᱟᱜ ᱞᱮᱠᱟ ᱵᱚᱪᱷᱚᱨ ᱫᱤᱱ ᱜᱮ ᱥᱤᱵᱤᱞᱟ᱾ ᱦᱩᱰᱩᱨ ᱵᱤᱡᱽᱞᱤ ᱥᱟᱶᱛᱮ ᱫᱟᱜ ᱫᱚᱭ ᱡᱟᱹᱲᱤ ᱜᱮᱭᱟ, ᱟᱨ ᱟᱢ ᱞᱮᱠᱟᱱ ᱰᱟᱺᱜᱩᱣᱟᱹ ᱠᱚᱲᱟ ᱟᱨᱦᱚᱸ ᱢᱮᱱᱟᱜ ᱠᱚᱜᱮᱭᱟ᱾ ᱮ ᱵᱟᱯᱨᱮ, ᱟᱨᱦᱚᱸ ᱰᱟᱺᱜᱩᱣᱟᱹ ᱠᱚᱲᱟᱢ ᱧᱟᱢ ᱠᱚᱣᱟ? ᱧᱟᱢ ᱠᱚᱣᱟᱢ ᱛᱚ? ᱧᱟᱢ ᱠᱚᱢ᱾ ᱴᱷᱤᱠ ᱜᱮᱭᱟ, ᱥᱮᱨᱢᱟ ᱞᱟᱯᱷᱟᱝ ᱨᱮ ᱩᱰᱟᱹᱱ ᱜᱟᱹᱰᱤ ᱥᱮᱱᱚᱜ ᱠᱟᱱᱟ, ᱪᱟᱠᱟ ᱪᱤᱱᱦᱟᱹ ᱵᱟᱹᱱᱩᱜᱼᱟ᱾ ᱥᱮᱨᱢᱟ ᱞᱟᱯᱷᱟᱝ ᱛᱮ ᱩᱰᱟᱹᱱ ᱜᱟᱹᱰᱤ ᱥᱮᱱᱚᱜ ᱠᱟᱱᱟ, ᱪᱟᱠᱟ ᱪᱤᱱᱦᱟᱹ ᱵᱟᱹᱱᱩᱜᱼᱟ᱾ ᱯᱤᱪ ᱥᱚᱲᱚᱠ ᱛᱮ ᱢᱚᱴᱚᱨ ᱜᱟᱹᱰᱤ ᱥᱮᱱᱚᱜ ᱠᱟᱱᱟ, ᱚᱸᱰᱮ ᱦᱚᱸ ᱪᱟᱠᱟ ᱪᱤᱱᱦᱟᱹ ᱵᱟᱹᱱᱩᱜᱼᱟ᱾ ᱟᱨ ᱟᱯᱮ ᱞᱮᱠᱟᱱ ᱰᱟᱺᱜᱩᱣᱟᱹ ᱠᱩᱲᱤ ᱛᱤᱱᱟᱹᱜ ᱠᱚᱲᱟ ᱯᱮ ᱫᱩᱞᱟᱹᱲᱮᱫ ᱠᱚᱣᱟ, ᱪᱮᱫ ᱦᱚᱸ ᱪᱤᱱᱦᱟᱹ ᱜᱮ ᱵᱟᱹᱱᱩᱜᱼᱟ᱾ ᱡᱩᱫᱤ ᱪᱷᱟᱹᱰᱩᱭ ᱠᱩᱲᱤᱧ ᱯᱚᱴᱟᱭᱟ, ᱱᱟᱥᱮ ᱨᱮᱦᱚᱸ ᱫᱩᱞᱟᱹᱲ ᱧᱟᱢᱚᱜᱼᱟ᱾ ᱵᱟᱢ ᱯᱚᱴᱟᱭᱮᱫ ᱠᱚᱣᱟ ᱫᱚ ᱪᱮᱫ ᱱᱚᱰᱮ ᱫᱚᱢ ᱫᱟᱹᱲ ᱦᱮᱡ ᱠᱟᱱᱟ? ᱯᱚᱴᱟᱭᱮᱫ ᱠᱚᱣᱟᱹᱧ ᱦᱟᱸᱜ, ᱚᱠᱟ ᱞᱮᱠᱟᱢ ᱵᱩᱡᱷᱟᱹᱣᱮᱫᱼᱟ? ᱯᱚᱴᱟᱣ ᱠᱚᱣᱟᱹᱧ, ᱚᱠᱟ ᱞᱮᱠᱟᱢ ᱢᱚᱱᱮᱭᱟ? ᱯᱚᱴᱟᱣ ᱠᱚᱢᱮ ᱫᱩ, ᱪᱟᱞᱟᱜ ᱢᱮ᱾ ᱟᱢ ᱢᱟᱲᱟᱝ ᱨᱤᱧ ᱯᱚᱴᱟᱣ ᱠᱚᱣᱟ᱾ ᱯᱚᱴᱟᱣ ᱠᱚᱢ ᱢᱟᱲᱟᱝ, ᱛᱟᱨᱯᱚᱨᱮᱢ ᱞᱟᱹᱭᱟᱹᱧᱟ᱾ ᱴᱷᱤᱠ ᱜᱮᱭᱟᱧ ᱫᱮᱠᱷᱟᱣᱟᱢᱟ, ᱫᱮᱠᱷᱟᱣᱟᱢᱟ᱾ ᱭᱟ, ᱫᱟᱹᱲ ᱠᱮᱜᱼᱟᱭ ᱵᱟ᱾ ᱱᱮ ᱨᱮᱜᱮ ᱥᱩᱞᱩᱡ ᱤᱧ ᱡᱚᱫ ᱟᱭᱟ ᱦᱩᱱᱟᱹᱝ, ᱫᱟᱹᱲ ᱩᱛᱟᱹᱨ ᱠᱮᱜᱼᱟᱭ᱾ ᱦᱤᱥ᱾ ᱮ ᱜᱚ᱾ ᱪᱮᱫ ᱮᱢ ᱞᱟᱹᱭ ᱠᱮᱜᱼᱟ? ᱜᱚ, ᱜᱚ, ᱦᱳᱭ᱾ ᱪᱮᱫ ᱞᱮᱠᱟᱨᱮᱢ ᱜᱚᱣᱟᱹᱧ ᱠᱟᱱᱟ ᱛᱮᱦᱮᱧ ᱫᱚ? ᱟᱨᱮ, ᱛᱮᱦᱮᱧ ᱜᱮ ᱯᱟᱨᱟ ᱯᱟᱲᱟᱢ ᱤᱫᱤᱧ ᱞᱟᱜᱟᱫ, ᱚᱱᱟᱛᱮ᱾ ᱤᱧ ᱫᱷᱚᱨᱟ ᱟᱠᱟᱫ ᱢᱮ, ᱦᱟᱸᱰᱮ ᱚᱠᱚᱭ ᱥᱟᱶ ᱨᱚᱯᱚᱲ ᱠᱟᱱ ᱛᱤᱧ ᱮᱱᱟᱝ ᱛᱟᱞᱟ ᱨᱮ ᱵᱩᱴᱟᱹ ᱨᱮ? ᱤᱧ ᱫᱚ ᱵᱟᱹᱧ ᱫᱷᱚᱨᱟ ᱟᱠᱟᱫ ᱯᱟᱞᱮᱢ ᱢᱮᱱᱮᱜᱼᱟ? ᱤᱧ ᱫᱷᱚᱨᱟ ᱟᱠᱟᱫ ᱢᱮᱭᱟ᱾ ᱩᱱᱤ ᱫᱚ ᱪᱤᱞᱤ ᱦᱚᱸ ᱵᱟᱝ ᱠᱟᱱᱟ᱾ ᱟᱫᱚ ᱚᱠᱚᱭ ᱥᱟᱶ ᱨᱚᱯᱚᱲ ᱠᱟᱱ ᱛᱟᱦᱮᱸ ᱪᱚ? ᱩᱱᱤ ᱚᱠᱚᱭ ᱦᱚᱲ ᱛᱟᱨᱮ ᱛᱟᱦᱮᱸ ᱠᱟᱱ ᱛᱟᱦᱮᱸᱜᱼᱟ? ᱚᱸᱰᱮ ᱠᱷᱚᱱ ᱰᱟᱺᱜᱩᱣᱟᱹ ᱠᱩᱲᱤ ᱦᱟᱸᱰᱮ ᱱᱟᱰᱮ ᱠᱚ ᱨᱚᱯᱚᱲ ᱵᱟᱲᱟᱭᱟ ᱵᱟᱝ? ᱟᱨ ᱯᱮ ᱢᱮᱱᱟ ᱟᱹᱞᱤᱧ ᱫᱚ ᱮᱠᱞᱟ ᱜᱤᱭᱟᱹᱧ, ᱥᱤᱝᱜᱮᱞ ᱜᱤᱭᱟᱹᱧ᱾ ᱤᱧ ᱫᱚ ᱤᱠᱟᱹ ᱠᱟᱹᱧ ᱢᱮ, ᱪᱚᱞᱚ ᱥᱮ᱾ ᱵᱟᱝᱟ, ᱵᱟᱝᱟ, ᱵᱟᱭ ᱦᱩᱭᱩᱜᱼᱟ᱾ ᱛᱮᱦᱮᱧ ᱠᱷᱚᱱᱟᱜ ᱵᱨᱮᱠᱚᱯ, ᱠᱷᱚᱛᱚᱢ, ᱵᱚᱨᱵᱚᱫ᱾ ᱤᱧ ᱪᱟᱞᱟᱜ ᱠᱟᱱᱟ᱾ ᱟᱸᱡᱚᱢ ᱢᱮᱥᱮ᱾ ᱦᱟᱯᱮ, ᱟᱸᱡᱚᱢ ᱛᱟᱞᱟᱝ ᱢᱮ, ᱟᱸᱡᱚᱢ ᱢᱮ᱾ ᱪᱮᱞᱮ, ᱪᱮᱞᱮ, ᱚᱠᱟ ᱞᱮᱠᱟᱢ ᱵᱩᱡᱷᱟᱹᱣ ᱠᱮᱫᱼᱟ ᱱᱤᱛᱚᱜ? ᱮ ᱵᱟᱵᱟ, ᱦᱟᱯᱮ, ᱦᱟᱯᱮ, ᱨᱟᱹᱥᱠᱟᱹ ᱦᱚᱪᱚᱧ ᱢᱮ, ᱠᱟᱹᱴᱤᱡ ᱨᱟᱹᱥᱠᱟᱹ ᱦᱚᱪᱚᱧ ᱢᱮ᱾ ᱯᱮᱱᱴ ᱠᱚ ᱵᱩᱡᱩᱨᱮᱱ ᱛᱤᱧᱟ ᱨᱟᱹᱥᱠᱟᱹ ᱛᱮ, ᱵᱩᱡᱷᱟᱹᱣ᱾ ᱭᱟ, ᱟᱢ ᱫᱷᱚᱠᱟᱭ ᱮᱢᱟᱜ ᱢᱮ᱾ ᱱᱩᱭ ᱫᱷᱚᱠᱟᱭ ᱮᱢ ᱟᱠᱟᱫᱤᱧᱟ ᱯᱩᱨᱟᱹ᱾ ᱛᱮᱦᱮᱧᱮᱢ ᱤᱫᱤᱭᱮᱭᱟ ᱢᱮ᱾ ᱦᱳᱭ᱾ ᱟᱫᱚ ᱨᱟᱹᱜᱤ ᱛᱮᱢ ᱩᱴᱷᱟᱹᱜ ᱠᱟᱱᱟ᱾ ᱩᱴᱷᱟᱹᱜ ᱠᱟᱹᱱᱟᱹᱧ᱾ ᱤᱧ ᱥᱟᱞᱟᱜ ᱮ ᱪᱮᱞᱮᱧᱡᱽ ᱠᱮᱜᱼᱟᱭ, ᱟᱨᱦᱚᱸ ᱠᱚᱲᱟᱧ ᱧᱟᱢ ᱠᱚᱣᱟ᱾ ᱚᱱᱟ ᱟᱨᱦᱚᱸ ᱟᱢ ᱥᱟᱞᱟᱜ? ᱮ ᱵᱟᱯ ᱨᱮ, ᱤᱧ ᱥᱟᱞᱟᱜ ᱜᱮᱢ ᱧᱮᱞ ᱧᱟᱢ ᱞᱮᱫᱮ᱾ ᱩᱱᱤ ᱫᱚ ᱟᱢ ᱠᱟᱱᱟᱢ? ᱟᱫᱚ ᱚᱠᱚᱭ ᱠᱟᱱᱟ? ᱦᱮᱸ ᱵᱟᱵᱟ᱾ ᱱᱩᱭ ᱤᱧᱟᱹᱜ ᱢᱟᱲᱟᱝ ᱨᱮ ᱤᱧ ᱫᱩᱞᱟᱹᱲ ᱟᱫᱤᱧᱟ᱾ ᱱᱚᱣᱟ ᱠᱟᱛᱷᱟ ᱠᱚᱫᱚ ᱟᱞᱚᱢ ᱟᱸᱡᱚᱢᱟ, ᱪᱚᱞᱚ ᱟᱞᱟᱝ ᱫᱚ ᱪᱟᱞᱟᱜ ᱟᱞᱟᱝ᱾ ᱤᱧ ᱫᱩᱧ ᱵᱟᱝᱟ, ᱤᱧ ᱫᱚ᱾ ᱟᱵᱮ, ᱟᱵᱮ, ᱵᱟᱱᱟ ᱦᱚᱲ ᱛᱮᱞᱟᱝ ᱠᱚᱞᱠᱩᱞᱤ ᱞᱮᱜᱮ᱾ ᱛᱮᱦᱮᱧ ᱫᱚ ᱟᱢ ᱛᱟᱦᱮᱸ ᱠᱚᱜ ᱢᱮ ᱮᱠᱞᱟ, ᱟᱹᱞᱤᱧ ᱫᱚᱞᱤᱧ ᱥᱮᱱᱚᱜ ᱠᱟᱱᱟ᱾